ᱡᱤᱥᱩ ᱢᱟᱨᱟᱝ ᱜᱟᱛᱮ ᱠᱚ, ᱤᱧ ᱜᱮ ᱤᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DU4JSS channel. ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ, ᱟᱫᱚ ᱱᱚᱣᱟ ᱵᱷᱤᱰᱤᱭᱳ ᱨᱮ ᱟᱯᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱫᱮᱞᱟ ᱮᱸᱰᱮ ᱠᱷᱟᱱ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱤᱱᱟᱹᱜ ᱦᱚᱲᱮ ᱜᱚᱡ ᱟᱠᱟᱫ ᱠᱚᱣᱟ? ᱦᱚᱲ ᱜᱚᱡ ᱨᱮᱭᱟᱜ ᱠᱟᱛᱷᱟ ᱫᱚ ᱤᱧ ᱫᱚ ᱵᱟᱹᱧ ᱢᱮᱱ ᱟᱠᱟᱫᱟ ᱭᱟ᱾ ᱤᱧ ᱫᱚ ᱪᱮᱫ ᱤᱧ ᱢᱮᱱ ᱟᱠᱟᱫᱼᱟ ᱡᱮ ᱥᱮᱸᱜᱮᱞ ᱚᱵᱷᱤᱡᱟᱱ ᱥᱚᱝᱜᱚᱴᱷᱚᱱ ᱪᱮᱫ ᱞᱮᱠᱟᱭ ᱠᱟᱹᱢᱤ ᱠᱟᱜᱼᱟ, ᱚᱱᱟᱧ ᱢᱮᱱ ᱟᱠᱟᱫᱟ᱾ ᱟᱫᱚ ᱭᱟ, ᱦᱚᱲ ᱫᱚ ᱦᱚᱲ ᱜᱚᱡ ᱟᱱᱮᱡ ᱜᱮ ᱫᱩᱥᱤ ᱫᱚᱠᱚ ᱵᱮᱱᱟᱜᱼᱟ ᱭᱟ, ᱟᱨ ᱡᱟᱦᱟᱱᱟᱜ ᱵᱟᱹᱲᱤᱡ ᱠᱟᱹᱢᱤ ᱛᱮᱫᱚ ᱫᱩᱥᱤ ᱫᱚ ᱵᱟᱠᱚ ᱵᱮᱱᱟᱜᱼᱟ᱾ ᱟᱫᱚ ᱭᱟ, ᱱᱚᱜᱼᱚᱭ ᱵᱷᱤᱰᱤᱭᱳᱧ ᱩᱫᱩᱜ ᱟᱢ ᱠᱟᱱᱟ, ᱱᱚᱣᱟ ᱵᱷᱤᱰᱤᱭᱳ ᱧᱮᱞ ᱢᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱮᱸ, 12 ᱡᱚᱱ ᱮᱱᱟᱱᱚᱜ ᱠᱚ ᱤᱫᱤ ᱠᱮᱫ ᱠᱚᱣᱟ, ᱱᱤᱛᱚᱜ ᱟᱨᱦᱚᱸ ᱯᱮ ᱦᱚᱲ ᱢᱮᱱᱟᱜ ᱠᱚᱣᱟ᱾ ᱦᱳᱭ, ᱱᱩᱠᱩ ᱦᱚᱸ ᱯᱩᱨᱟᱹ ᱠᱚ ᱜᱷᱟᱭᱮᱞ ᱟᱠᱟᱱᱟ᱾ ᱟᱫᱚ ᱭᱟ, ᱱᱚᱜᱼᱚᱭ ᱵᱷᱤᱰᱤᱭᱳᱢ ᱧᱮᱞ ᱠᱮᱫᱟ, ᱱᱚᱣᱟ ᱵᱷᱤᱰᱤᱭᱳ ᱫᱚ ᱪᱮᱫ ᱠᱟᱱᱟ ᱭᱟ? ᱱᱚᱣᱟ ᱫᱚ ᱠᱷᱤᱛᱟᱹᱵᱤ ᱨᱮᱭᱟᱜ ᱵᱷᱤᱰᱤᱭᱳ ᱠᱟᱱᱟ ᱥᱮ ᱛᱟᱢᱟᱥᱟ ᱨᱮᱱᱟᱜ ᱵᱷᱤᱰᱤᱭᱳ ᱠᱟᱱᱟ ᱭᱟ? ᱢᱮᱫ ᱛᱟᱦᱮᱱ ᱛᱩᱞᱩᱡ ᱪᱤᱠᱟ ᱛᱮᱫᱚᱢ ᱠᱟᱬᱟ ᱟᱠᱟᱱᱟ ᱭᱟ? ᱱᱚᱣᱟ ᱫᱚ ᱥᱟᱹᱵᱩᱛ ᱠᱟᱱᱟ, ᱵᱩᱡᱷᱟᱹᱣ? ᱧᱮᱞ ᱛᱩᱞᱩᱡ ᱦᱚᱸ ᱱᱤᱛᱚᱜ ᱫᱚ ᱟᱞᱚᱢ ᱠᱚᱛᱱᱮᱜᱼᱟ᱾ ᱠᱟᱬᱟ ᱠᱟᱱᱟᱭᱮᱢ᱾ ᱩᱱᱟᱹᱜ ᱰᱷᱮᱨ ᱦᱚᱲ ᱠᱚ ᱜᱷᱟᱭᱮᱞ ᱟᱠᱟᱱᱟ, ᱥᱮᱸᱜᱮᱞ ᱥᱟᱨ ᱛᱮᱠᱚ ᱛᱮᱨᱟᱝ ᱠᱟᱜ ᱠᱚᱣᱟ, ᱢᱮᱫ ᱵᱟᱝ ᱥᱩᱡᱷᱟᱹᱜ ᱠᱟᱱ ᱛᱟᱭᱟ᱾ ᱱᱚᱸᱰᱮ ᱥᱟᱹᱵᱩᱛ ᱮ ᱠᱚᱠᱚᱭ ᱠᱟᱱᱟ᱾ ᱥᱳᱥᱟᱞ ᱢᱤᱰᱤᱭᱟ ᱨᱮ ᱥᱟᱹᱵᱩᱛ ᱰᱷᱤᱨᱤ ᱠᱟᱱ ᱭᱟ, ᱧᱮᱞ ᱢᱮ ᱤᱭᱩᱴᱩᱵᱽ ᱨᱮ᱾ ᱛᱤᱱᱟᱹᱜ ᱢᱟᱨᱟᱝ ᱠᱟᱪᱟᱦᱟᱹᱨᱤ ᱨᱮᱱ ᱩᱠᱤᱞ ᱠᱟᱱᱟᱢ ᱭᱟ, ᱱᱚᱣᱟ ᱠᱷᱚᱡ ᱟᱨᱦᱚᱸ ᱥᱟᱹᱵᱩᱛ ᱞᱟᱜᱟᱣ ᱟᱢᱟ? ᱚᱠᱟᱴᱟᱜ ᱮᱠᱟᱣᱩᱱᱴ ᱨᱮ ᱯᱚᱭᱥᱟ ᱠᱚ ᱠᱩᱞ ᱠᱟᱣᱫᱮᱭᱟ, ᱚᱱᱟ ᱨᱮᱠᱚᱨᱰ ᱢᱟ ᱛᱟᱦᱮᱱᱟ ᱛᱚ᱾ ᱡᱚᱛᱚ ᱨᱮᱱᱟᱜ ᱜᱮ ᱥᱟᱹᱵᱩᱛ ᱢᱮᱱᱟᱜᱼᱟ ᱭᱟ, ᱟᱨ ᱚᱱᱟ ᱥᱟᱹᱵᱩᱛ ᱫᱚ ᱟᱢ ᱫᱚ ᱵᱟᱢ ᱧᱮᱞ ᱠᱟᱫᱟ᱾ ᱫᱤᱥᱚᱢ ᱫᱩᱱᱤᱭᱟᱹ ᱨᱮᱱ ᱦᱚᱲ ᱠᱚ ᱧᱮᱞ ᱮᱫᱟ, ᱟᱨ ᱟᱢ ᱫᱚ ᱠᱟᱬᱟ ᱫᱚ ᱭᱟ ᱪᱤᱠᱟᱛᱮ ᱵᱟᱢ ᱧᱮᱞ ᱧᱟᱢ ᱫᱟ ᱭᱟ? ᱟᱫᱚ ᱱᱚᱜᱼᱚᱭ ᱵᱷᱤᱰᱤᱭᱳᱧ ᱩᱫᱩᱜ ᱟᱢ ᱠᱟᱱᱟ, ᱱᱚᱣᱟ ᱵᱷᱤᱰᱤᱭᱳ ᱧᱮᱞ ᱢᱮ᱾ ᱫᱩᱨᱜᱟᱹ ᱵᱟᱹᱵᱩ, ᱚᱱᱟ ᱪᱮᱠ ᱫᱚ ᱚᱠᱟ ᱵᱮᱝᱠ ᱨᱮᱱᱟᱜ ᱛᱟᱦᱮᱸ ᱠᱟᱱᱟ? ᱪᱮᱠ ᱫᱚ ᱟᱭᱢᱟ ᱵᱮᱝᱠ ᱨᱮᱱᱟᱜ ᱛᱟᱦᱮᱸ ᱠᱟᱱᱟ, ᱟᱫᱚ ᱦᱟᱸᱜ ᱱᱤᱨᱫᱤᱥᱴᱚ ᱢᱤᱫᱴᱟᱝ ᱵᱮᱝᱠ ᱫᱚ ᱵᱟᱝ ᱛᱟᱦᱮᱸ ᱠᱟᱱᱟ᱾ ᱟᱫᱚ ᱮᱱᱛᱮ ᱨᱮᱦᱚᱸ ᱡᱩᱫᱤ ᱢᱤᱫᱴᱟᱝ ᱜᱟᱱᱮᱢ ᱩᱭᱦᱟᱹᱨᱮᱫ ᱠᱷᱟᱱ ᱫᱚ ᱱᱚᱣᱟᱴᱟᱜ ᱵᱮᱝᱠ ᱠᱟᱱᱟ, ᱢᱟᱱᱮ SBI ᱠᱚ ᱴᱷᱟᱹᱣᱠᱟᱹ ᱜᱚᱫᱚᱜᱼᱟ ᱥᱮ ᱚᱱᱠᱟ ᱡᱩᱫᱤ ᱡᱟᱦᱟᱸ ᱵᱮᱝᱠ, ᱱᱚᱝᱠᱟ ᱪᱮᱠ ᱫᱚ ᱧᱮᱞ ᱞᱮᱠᱷᱟᱱ ᱜᱮ ᱴᱷᱟᱹᱣᱠᱟᱹ ᱜᱚᱫᱚᱜᱼᱟ᱾ ᱱᱟᱥᱮᱱᱟᱜ ᱨᱮᱦᱚᱸ ᱧᱮᱞᱚᱜᱼᱟ ᱡᱮ ᱚᱱᱟ ᱵᱮᱝᱠ ᱠᱟᱱᱟ᱾ ᱵᱮᱝᱠ ᱫᱚ ᱦᱟᱸᱜ ᱴᱷᱤᱠ ᱚᱱᱠᱟ ᱵᱟᱹᱞᱤᱧ ᱫᱤᱥᱟᱹᱭ ᱠᱟᱱᱟ, ᱛᱚᱵᱮ SBI ᱢᱮᱱᱟᱜᱼᱟ, ᱟᱨᱚ ᱪᱮᱫ ᱪᱮᱫ ᱠᱚ ᱵᱮᱝᱠ ᱪᱚ ᱢᱮᱱᱟᱜᱼᱟ, ᱠᱚᱭᱮᱠᱴᱤ ᱵᱮᱝᱠ ᱨᱮᱱᱟᱜ ᱤᱭᱟᱹ ᱠᱟᱱᱟ᱾ ᱟᱫᱚ ᱛᱤᱱᱟᱹᱜ ᱠᱚ ᱚᱲᱮᱡ ᱠᱮᱫᱟ? ᱪᱮᱠ ᱫᱚ ᱛᱤᱱᱟᱹᱜ ᱜᱚᱴᱮᱱ ᱛᱟᱦᱮᱸ ᱠᱟᱱᱟ? ᱪᱮᱠ ᱫᱚ ᱪᱷᱚᱴᱤ ᱛᱟᱦᱮᱸ ᱠᱟᱱᱟ, 10 ᱞᱟᱠᱷ ᱠᱟᱛᱮ ᱨᱮᱱᱟᱜ ᱪᱷᱚᱴᱤ ᱛᱟᱦᱮᱸ ᱠᱟᱱᱟ᱾ ᱟᱨ ᱵᱟᱹᱠᱤ ᱫᱚ ᱛᱟᱦᱚᱞᱮ ᱡᱟᱦᱟᱸ 70 ᱞᱟᱠᱷ ᱞᱟᱹᱭᱚᱜ ᱠᱟᱱᱟ, ᱚᱱᱟ ᱨᱮᱱᱟᱜ ᱛᱟᱦᱚᱞᱮ 10 ᱞᱟᱠᱷ ᱫᱚ ᱠᱮᱥ ᱠᱚ ᱮᱢ ᱠᱮᱫᱟ ᱩᱱ ᱫᱚ? ᱱᱚᱜᱚᱫ ᱠᱮᱥ ᱠᱟᱱᱟ 10 ᱞᱟᱠᱷ᱾ ᱟᱫᱚ ᱚᱱᱟ ᱠᱮᱥ ᱫᱚ ᱚᱠᱚᱭ ᱴᱷᱮᱱ ᱛᱟᱦᱮᱸᱭᱮᱱᱟ? ᱪᱮᱠ ᱫᱚ ᱚᱱᱟ ᱫᱚ, ᱠᱮᱥ ᱫᱚ ᱵᱤᱵᱷᱩᱛᱤ ᱟᱨ ᱢᱳᱦᱚᱱ᱾ ᱱᱚᱜᱼᱚᱭ ᱭᱟ, ᱧᱮᱞ ᱠᱮᱫᱟᱢ ᱟᱨᱮᱢ ᱟᱸᱡᱚᱢ ᱠᱮᱫᱟ᱾ ᱱᱚᱜᱼᱚᱭ ᱭᱟ, ᱱᱚᱣᱟ ᱫᱚ ᱨᱮᱠᱚᱨᱰ ᱠᱟᱱᱟ ᱭᱟ, ᱵᱩᱡᱷᱟᱹᱣ? ᱟᱨ ᱱᱚᱜᱼᱚᱭ ᱱᱚᱣᱟ ᱞᱩᱛᱩᱨ ᱨᱮ ᱵᱷᱚᱨᱟᱣ ᱠᱟᱛᱟᱢ ᱴᱷᱤᱠ ᱛᱮ᱾ ᱟᱨ ᱱᱤᱭᱟᱹ ᱠᱷᱚᱱ ᱫᱚ ᱟᱨ ᱪᱮᱫ ᱮᱢ ᱠᱷᱚᱡᱚᱜ ᱠᱟᱱᱟ ᱭᱟ? ᱥᱮ ᱱᱤᱭᱟᱹ ᱟᱸᱡᱚᱢ ᱠᱟᱛᱮ ᱦᱚᱸ ᱡᱷᱟᱹᱲᱤᱭᱟᱹᱢ ᱢᱮᱱᱟ ᱡᱮ ᱟᱨᱦᱚᱸ ᱥᱟᱹᱵᱩᱛ ᱫᱮᱱ? ᱟᱢ ᱞᱮᱠᱟᱱ ᱩᱨᱞᱩ ᱦᱚᱲ ᱫᱚ ᱟᱨ ᱵᱟᱹᱱᱩᱜ ᱠᱚᱣᱟ ᱭᱟ᱾ ᱜᱚᱴᱟ ᱫᱤᱥᱚᱢ ᱫᱩᱱᱤᱭᱟᱹ ᱨᱮᱱ ᱦᱚᱲ ᱠᱚ ᱵᱟᱰᱟᱭ ᱠᱮᱫᱟ ᱥᱟᱹᱨᱤᱭᱟᱜ ᱫᱚ ᱪᱮᱫ ᱠᱟᱱᱟ, ᱟᱨ ᱱᱤᱛᱚᱜ ᱟᱢᱮᱢ ᱩᱠᱩ ᱵᱟᱲᱟᱭ ᱫᱟᱭᱟ᱾ ᱟᱢᱟᱜ ᱚᱱᱟ ᱥᱮᱭᱟ ᱠᱟᱛᱷᱟ ᱛᱮᱫᱚ ᱭᱟ, ᱵᱩᱡᱷᱟᱹᱣ, ᱱᱚᱣᱟ ᱥᱟᱹᱨᱤ ᱫᱚ ᱵᱟᱝ ᱩᱠᱩᱜᱼᱟ᱾ ᱟᱨ ᱵᱟᱰᱟᱭ ᱠᱟᱜ ᱢᱮ, ᱡᱚᱛᱚ ᱦᱚᱲ ᱠᱚ ᱵᱟᱰᱟᱭ ᱜᱮᱭᱟ᱾ ᱟᱨ ᱱᱤᱭᱟᱹ ᱠᱚᱛᱮ ᱦᱚᱸ ᱡᱩᱫᱤ ᱵᱟᱢ ᱵᱤᱜ ᱠᱷᱟᱱ, ᱮᱸᱰᱮ ᱠᱷᱟᱱ ᱟᱢᱟᱜ ᱱᱟᱢᱵᱟᱨ ᱫᱮᱱ ᱭᱟ, ᱟᱢᱟᱜ ᱱᱟᱢᱵᱟᱨ ᱤᱢᱟᱹᱧ ᱢᱮ, ᱟᱨ ᱚᱱᱟ ᱥᱟᱹᱵᱩᱛ ᱛᱮ ᱞᱟᱝ ᱩᱢᱟᱹᱲ ᱢᱮᱭᱟ, ᱵᱩᱡᱷᱟᱹᱣ? ᱩᱢᱟᱹᱲ ᱠᱟᱛᱮ ᱞᱟᱝ ᱫᱚᱦᱚ ᱠᱟᱢᱟ ᱭᱟ ᱥᱟᱹᱵᱩᱛ ᱛᱮ᱾ ᱥᱮ ᱚᱠᱟ ᱦᱤᱞᱳᱜ ᱠᱮᱥ ᱠᱚ ᱮᱢ ᱠᱟᱣᱫᱮᱭᱟ, ᱚᱱᱟ ᱨᱮᱠᱚᱨᱰ ᱢᱟ ᱛᱟᱦᱮᱱᱟ ᱥᱮ᱾ ᱡᱟᱛᱱᱟᱢ ᱫᱟᱯᱟᱞᱮᱭᱟ ᱟᱨ ᱡᱟᱛᱱᱟ ᱠᱟᱛᱷᱟᱢ ᱴᱟᱹᱯᱤ ᱵᱟᱲᱟᱭ, ᱵᱩᱡᱷᱟᱹᱣ, ᱥᱟᱹᱨᱤᱭᱟᱜ ᱫᱚ ᱛᱤᱥ ᱦᱚᱸ ᱵᱟᱝ ᱩᱠᱩᱜ ᱭᱟ᱾ ᱟᱨ ᱱᱚᱜᱼᱚᱭ ᱧᱮᱞ ᱢᱮ, ᱱᱚᱜᱼᱚᱭ ᱟᱸᱡᱚᱢ ᱢᱮ, ᱱᱚᱜᱼᱚᱭ ᱭᱟ ᱚᱰᱤᱭᱳᱧ ᱟᱸᱡᱚᱢᱟᱢ ᱠᱟᱱᱟ, ᱵᱷᱤᱰᱤᱭᱳᱧ ᱩᱫᱩᱜ ᱟᱢ ᱠᱟᱱᱟ, ᱧᱮᱞ ᱢᱮ ᱟᱨ ᱞᱩᱛᱩᱨ ᱨᱮ ᱵᱷᱚᱨᱟᱣ ᱠᱟᱛᱟᱢ ᱭᱟ ᱱᱚᱣᱟ ᱠᱚ ᱥᱟᱹᱵᱩᱛ ᱫᱚ᱾ ᱯᱟᱨᱚᱢᱮᱱ ᱡᱩᱞᱟᱭ ᱨᱮᱱᱟᱜ 4 ᱛᱟᱹᱨᱤᱠᱷ᱾ ᱱᱚᱜᱼᱚᱭ ᱭᱟ ᱟᱸᱡᱚᱢ ᱢᱮ, ᱚᱠᱟ ᱦᱤᱞᱳᱜ ᱨᱮᱭᱟᱜ ᱠᱟᱱᱟ, ᱚᱠᱟ ᱛᱟᱹᱨᱤᱠᱷ ᱨᱮᱭᱟᱜ ᱠᱟᱱᱟ, ᱢᱚᱡᱽ ᱛᱮ ᱟᱸᱡᱚᱢ ᱢᱮᱭᱟ, ᱞᱩᱛᱩᱨ ᱰᱷᱟᱞ ᱠᱟᱛᱮ ᱟᱸᱡᱚᱢ ᱢᱮ, ᱵᱩᱡᱷᱟᱹᱣ, ᱡᱟᱛᱮ ᱟᱢᱟᱜ ᱞᱩᱛᱩᱨ ᱨᱮᱢᱟ ᱵᱟᱝ ᱵᱚᱞᱚᱜ ᱭᱟ ᱱᱚᱣᱟ ᱠᱚ ᱥᱟᱹᱵᱩᱛ ᱢᱟ, ᱟᱨ ᱵᱟᱢ ᱟᱸᱡᱚᱢ, ᱟᱨ ᱢᱮᱫ ᱛᱟᱦᱮᱱ ᱛᱩᱞᱩᱡ ᱦᱚᱸ ᱭᱟ ᱥᱳᱥᱟᱞ ᱢᱤᱰᱤᱭᱟ ᱨᱮ ᱥᱟᱹᱵᱩᱛ ᱰᱷᱤᱨᱤ ᱟᱠᱟᱱ ᱠᱟᱬᱟ ᱦᱚᱲ ᱞᱮᱠᱟ ᱭᱟ, ᱪᱮᱫ ᱦᱚᱸ ᱵᱟᱢ ᱧᱮᱞ ᱧᱟᱢᱮᱫ ᱠᱟᱱ᱾ ᱟᱫᱚ ᱱᱚᱜᱼᱚᱭ ᱤᱧ ᱮᱢᱟᱢ ᱠᱟᱱᱟ, ᱢᱚᱡᱽ ᱛᱮ ᱞᱩᱛᱩᱨ ᱰᱷᱟᱞ ᱠᱟᱛᱮ ᱟᱸᱡᱚᱢ ᱢᱮ ᱟᱨ ᱢᱮᱫ ᱥᱟᱲ ᱠᱟᱛᱮ ᱧᱮᱞ ᱢᱮ, ᱵᱩᱡᱷᱟᱹᱣ᱾ ᱚᱱᱟ ᱥᱟᱹᱵᱩᱛ ᱟᱢ ᱰᱤᱡᱮ ᱯᱷᱚᱨ ᱡᱤᱥᱩᱥ ᱟᱢ ᱱᱚᱣᱟᱢ ᱩᱫᱩᱜ ᱟᱹᱧᱟᱹ᱾ ᱟᱫᱚ ᱭᱟ ᱟᱢ ᱢᱟ ᱵᱟᱢ ᱧᱮᱧᱮᱞ ᱭᱟ, ᱠᱟᱡᱮ ᱛᱮᱜᱮ ᱟᱫᱚᱧ ᱩᱫᱩᱜ ᱟᱢᱟ, ᱟᱨ ᱟᱢ ᱦᱚᱸ ᱩᱫᱩᱜ ᱦᱚᱪᱚᱜ ᱮᱢ ᱠᱷᱚᱡᱚᱜ ᱠᱟᱱᱟ᱾ ᱟᱫᱚ ᱭᱟ ᱚᱱᱮ ᱠᱚᱧ ᱩᱫᱩᱜ ᱟᱜ ᱢᱮ, ᱚᱱᱮ ᱠᱚᱧ ᱟᱸᱡᱚᱢᱟᱜ ᱢᱮᱭᱟ, ᱚᱱᱟ ᱠᱚ ᱧᱮᱞ ᱢᱮ ᱢᱚᱡᱽ ᱛᱮ, ᱟᱨ ᱟᱛᱮᱱ ᱢᱮ, ᱟᱸᱡᱚᱢ ᱢᱮ, ᱵᱩᱡᱷᱟᱹᱣ᱾ ᱟᱨ ᱪᱮᱫ ᱮᱢ ᱠᱷᱚᱡᱚᱜ ᱠᱟᱱᱟ ᱭᱟ ᱱᱤᱭᱟᱹ ᱠᱷᱚᱡ ᱫᱚ ᱭᱟ? ᱟᱨᱦᱚᱸᱢ ᱠᱷᱚᱡᱚᱜ ᱠᱟᱱᱟ ᱥᱮ ᱪᱮᱫ? ᱟᱨᱦᱚᱸᱧ ᱮᱢᱟᱢᱟ? ᱵᱟᱠᱷᱟᱡ ᱤᱧ ᱵᱟᱹᱧ ᱯᱟᱹᱛᱭᱟᱹᱜᱼᱟ ᱡᱮ ᱢᱳᱦᱚᱱ ᱦᱟᱸᱥᱫᱟᱜ ᱜᱚᱢᱠᱮ ᱡᱮ ᱚᱸᱰᱮᱱ ᱠᱚ ᱦᱚᱲᱮ ᱜᱚᱡ ᱟᱠᱟᱫ ᱠᱚᱣᱟ, ᱚᱸᱰᱮᱱ ᱠᱚ ᱦᱚᱲᱟᱜ ᱦᱟᱥᱟᱭ ᱟᱹᱠᱷᱨᱤᱧ ᱠᱟᱜᱼᱟ, ᱚᱸᱰᱮᱱ ᱠᱚ ᱦᱚᱲᱮ ᱚᱛᱛᱟᱪᱟᱨ ᱠᱟᱜ ᱠᱚᱣᱟ᱾ ᱟᱢ ᱫᱚᱢ ᱯᱟᱹᱛᱭᱟᱹᱜᱼᱟ ᱪᱤᱠᱟᱛᱮᱭᱟ? ᱞᱩᱛᱩᱨ ᱦᱚᱸ ᱢᱟ ᱠᱟᱞᱟ ᱛᱟᱢ, ᱢᱮᱫ ᱦᱚᱸ ᱢᱟ ᱠᱟᱬᱟ ᱛᱟᱢ, ᱛᱚ ᱪᱮᱫ ᱧᱮᱞᱛᱮ ᱟᱢ ᱫᱚᱢ ᱯᱟᱹᱛᱭᱟᱹᱜᱼᱟ ᱭᱟ? ᱟᱨ ᱪᱮᱫ ᱟᱸᱡᱚᱢ ᱛᱮ ᱟᱢ ᱫᱚᱢ ᱵᱷᱚᱨᱥᱟᱜᱼᱟ ᱥᱮᱢ ᱯᱟᱹᱛᱭᱟᱹᱜᱼᱟ ᱭᱟ? ᱟᱢ ᱢᱟᱢ ᱠᱟᱬᱟ ᱜᱮᱭᱟ, ᱠᱟᱞᱟ ᱜᱮᱭᱟᱢ᱾ ᱫᱩᱱᱤᱭᱟᱹ ᱨᱮ ᱩᱱᱟᱹᱜ ᱰᱷᱮᱨ ᱥᱟᱹᱵᱩᱛ ᱢᱮᱱᱟᱜᱼᱟ ᱥᱳᱥᱟᱞ ᱢᱤᱰᱤᱭᱟ ᱨᱮ, ᱫᱩᱱᱤᱭᱟᱹ ᱫᱤᱥᱚᱢ ᱨᱮᱱ ᱦᱚᱲ ᱠᱚ ᱯᱟᱹᱛᱭᱟᱹᱜ ᱠᱟᱱᱟ ᱧᱮᱞᱛᱮ, ᱟᱨ ᱟᱢ ᱫᱚ ᱵᱟᱢ ᱯᱟᱹᱛᱭᱟᱹᱜ ᱠᱟᱱᱟ᱾ ᱪᱮᱫᱟᱜ ᱭᱟ? ᱪᱮᱫᱟᱜ? ᱟᱢ ᱚᱱᱟ ᱥᱟᱯᱳᱨᱴ ᱨᱮᱱ ᱠᱟᱱᱟᱢ ᱛᱚ, ᱪᱮᱫᱟᱜ ᱟᱫᱚᱢ ᱯᱟᱹᱛᱭᱟᱹᱜᱼᱟ ᱟᱢ ᱫᱚ? ᱟᱫᱚ ᱭᱟ ᱵᱟᱢ ᱯᱟᱹᱛᱭᱟᱹᱜ ᱠᱟᱱᱟ, ᱱᱚᱜᱼᱚᱭ ᱟᱨᱦᱚᱸ ᱵᱷᱤᱰᱤᱭᱳ ᱠᱞᱤᱯ ᱤᱧ ᱩᱫᱩᱜ ᱟᱢ ᱠᱟᱱᱟ, ᱟᱸᱡᱚᱢ ᱢᱮ ᱱᱩᱭ ᱫᱤᱫᱤ ᱪᱮᱫ ᱮ ᱢᱮᱱ ᱠᱟᱫᱟ᱾ ᱢᱳᱦᱚᱱ ᱦᱟᱸᱥᱫᱟ ᱫᱚ ᱴᱟᱠᱟᱭ ᱡᱚᱢ ᱠᱟᱛᱮ ᱱᱚᱜᱼᱚᱭ ᱢᱩᱥᱞᱟᱹ ᱴᱷᱮᱡ ᱠᱷᱚᱡ ᱴᱟᱠᱟ ᱦᱟᱛᱟᱣ ᱠᱟᱛᱮ ᱪᱟᱞᱟᱣ ᱮᱱᱟ᱾ ᱟᱨ ᱟᱞᱮ ᱢᱩᱥᱞᱟᱹ ᱴᱷᱮᱡ ᱠᱷᱚᱡ ᱱᱚᱜᱼᱚᱭ ᱫᱟᱞ ᱛᱚᱞ ᱦᱚᱪᱚᱭᱮᱫ ᱞᱮᱭᱟ, ᱡᱮ ᱢᱮᱱᱫᱟᱭ ᱱᱚᱸᱰᱮ ᱠᱷᱚᱡ ᱞᱟᱜᱟ ᱠᱚᱯᱮ, ᱱᱚᱸᱰᱮ ᱠᱷᱚᱡ ᱡᱮ ᱚᱪᱚᱜ ᱠᱚᱯᱮ, ᱱᱩᱠᱩ ᱥᱟᱱᱛᱟᱲ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ, ᱜᱩᱞᱤ ᱠᱚᱯᱮ, ᱫᱟᱞ ᱠᱚᱯᱮ, ᱵᱚᱛᱚᱨᱚᱜᱼᱟ ᱠᱚ, ᱜᱩᱞᱤ ᱛᱮᱜᱮ ᱠᱚ ᱫᱟᱹᱲᱟ᱾ ᱛᱚ ᱟᱸᱡᱚᱢ ᱠᱮᱫᱟᱢ ᱭᱟ ᱱᱩᱭ ᱫᱤᱫᱤ ᱪᱮᱫ ᱮ ᱢᱮᱱ ᱠᱮᱫᱟ, ᱚᱠᱟ ᱥᱚᱝᱜᱚᱴᱷᱚᱱ ᱨᱮᱱᱟᱜ ᱧᱩᱛᱩᱢ ᱮ ᱧᱩᱢ ᱠᱮᱫᱟ, ᱟᱨ ᱚᱠᱚᱭ ᱥᱚᱝᱜᱚᱴᱷᱚᱱ ᱫᱚ ᱛᱤᱱᱟᱹᱜ ᱜᱟᱱ ᱯᱟᱭᱥᱟᱭ ᱦᱟᱛᱟᱣ ᱞᱮᱫᱟ, ᱟᱨ ᱚᱠᱚᱭ ᱠᱚ ᱥᱟᱶ ᱪᱩᱠᱛᱤ ᱠᱟᱛᱮ ᱱᱚᱝᱠᱟ ᱩᱱᱤ ᱫᱚ ᱠᱟᱹᱢᱤ ᱢᱮᱛᱟᱜ ᱠᱚ ᱛᱟᱦᱮᱱᱟ᱾ ᱟᱫᱚ ᱯᱩᱥᱴᱟᱹᱣ ᱛᱮᱢᱟᱢ ᱟᱸᱡᱚᱢ ᱠᱮᱫ ᱭᱟ, ᱟᱨ ᱱᱤᱭᱟᱹ ᱠᱷᱚᱱ ᱫᱚ ᱪᱮᱫ ᱮᱢ ᱠᱷᱚᱡᱚᱜ ᱠᱟᱱᱟ ᱭᱟ? ᱟᱨᱦᱚᱸ ᱵᱟᱹᱲᱛᱤ ᱞᱟᱜᱟᱣ ᱟᱢᱟ ᱥᱮ ᱪᱮᱫ? ᱠᱤᱱᱛᱩ ᱤᱧᱤᱧ ᱵᱟᱰᱟᱭᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱫᱤᱥᱚᱢ ᱨᱮᱱ ᱟᱹᱫᱤᱵᱟᱹᱥᱤ ᱪᱮᱫ ᱞᱮᱠᱟ ᱠᱚ ᱡᱩᱢᱤᱫᱚᱜᱼᱟ ᱠᱚ, ᱡᱤᱛᱠᱟᱹᱨᱚᱜᱼᱟ ᱠᱚ, ᱱᱚᱣᱟ ᱞᱟᱹᱜᱤᱫ ᱮ ᱠᱟᱹᱢᱤ ᱠᱟᱱᱟ᱾ ᱚᱱᱟ ᱟᱢᱟᱜ ᱥᱮᱭᱟ ᱠᱟᱛᱷᱟ ᱫᱚ ᱤᱧ ᱫᱚ ᱟᱞᱚᱢ ᱟᱸᱡᱚᱢ ᱦᱚᱪᱚᱧᱟ, ᱵᱩᱡᱷᱟᱹᱣ? ᱪᱮᱫ ᱞᱮᱠᱟ ᱛᱮᱠᱚ ᱡᱩᱢᱤᱫᱚᱜᱼᱟ, ᱪᱮᱫ ᱞᱮᱠᱟ ᱛᱮᱠᱚ ᱡᱤᱛᱠᱟᱹᱨᱚᱜᱼᱟ, ᱚᱱᱟ ᱫᱚ ᱮᱴᱟᱜ ᱦᱚᱲ ᱟᱸᱡᱚᱢ ᱟᱠᱚ ᱢᱮ, ᱵᱩᱡᱷᱟᱹᱣ? ᱤᱧ ᱫᱚ ᱞᱮᱞᱦᱟ ᱫᱚ ᱟᱞᱚᱢ ᱵᱮᱱᱟᱣᱤᱧᱟᱹ ᱭᱟ, ᱥᱮ ᱫᱤᱥᱚᱢ ᱨᱮᱱ ᱦᱚᱲ ᱦᱚᱸ ᱞᱮᱞᱦᱟ ᱫᱚ ᱟᱞᱚᱢ ᱵᱮᱱᱟᱣ ᱠᱚᱣᱟ, ᱵᱩᱡᱷᱟᱹᱣ? ᱫᱤᱥᱚᱢ ᱨᱮᱱ ᱦᱚᱲ ᱫᱚ ᱩᱱᱟᱹᱜ ᱫᱚ ᱵᱟᱠᱚ ᱞᱮᱞᱦᱟᱣᱟ, ᱚᱠᱟᱴᱟᱜ ᱛᱮ ᱡᱩᱢᱤᱫᱚᱜᱼᱟ ᱠᱚ ᱟᱨ ᱚᱠᱟᱴᱟᱜ ᱛᱮᱠᱚ ᱡᱤᱛᱠᱟᱹᱨᱚᱜᱼᱟ᱾ ᱟᱫᱚ ᱭᱟ ᱱᱚᱜᱼᱚᱭ ᱵᱷᱤᱰᱤᱭᱳᱧ ᱩᱫᱩᱜ ᱟᱢ ᱠᱟᱱᱟ, ᱱᱚᱣᱟ ᱵᱷᱤᱰᱤᱭᱳ ᱧᱮᱞ ᱢᱮ, ᱪᱮᱫ ᱞᱮᱠᱟ ᱛᱮᱠᱚ ᱡᱩᱢᱤᱫᱚᱜ ᱠᱟᱱᱟ, ᱪᱮᱫ ᱞᱮᱠᱟ ᱛᱮᱠᱚ ᱡᱤᱛᱠᱟᱹᱨᱚᱜ ᱠᱟᱱᱟ᱾ ᱚᱱᱟᱛᱮ ᱤᱧ ᱫᱚ ᱠᱟᱹᱴᱤᱡ ᱪᱩᱞᱩᱝ ᱞᱟᱹᱞᱟᱹᱭ ᱥᱟᱱᱟᱧ ᱠᱟᱱᱟ, ᱡᱟᱦᱮᱨ ᱵᱚᱸᱜᱟ ᱨᱮ ᱵᱚᱸᱜᱟ ᱵᱚᱱ ᱯᱩᱡᱟᱹᱭᱟ, ᱢᱮᱱᱠᱷᱟᱱ ᱩᱱᱤ ᱡᱮᱣᱮᱫ ᱵᱚᱸᱜᱟ ᱫᱚ ᱥᱟᱱᱟᱢ ᱥᱟᱱᱟᱢ ᱠᱚᱜᱮ ᱞᱚ ᱦᱟᱹᱴᱤᱧ ᱪᱟᱵᱟᱭᱮᱱ ᱵᱚᱱᱟᱭ᱾ ᱱᱩᱭ ᱫᱚ ᱚᱠᱚᱭ ᱜᱮ ᱵᱟᱵᱚᱱ ᱤᱠᱟᱹᱭᱮᱭᱟ᱾ ᱟᱫᱚᱭᱟ, ᱚᱱᱮ ᱧᱮᱞ ᱠᱮᱫᱟᱢ ᱟᱨᱮᱢ ᱟᱸᱡᱚᱢ ᱠᱮᱫᱟ, ᱦᱚᱲ ᱪᱮᱫ ᱞᱮᱠᱟ ᱛᱮᱠᱚ ᱡᱩᱢᱤᱫᱚᱜ ᱠᱟᱱᱟ ᱟᱨ ᱪᱮᱫ ᱞᱮᱠᱟ ᱛᱮᱠᱚ ᱡᱤᱛᱠᱟᱹᱨᱚᱜ ᱠᱟᱱᱟ᱾ ᱱᱚᱜᱼᱚᱭ ᱮᱢ ᱧᱮᱞ ᱠᱮᱫ ᱭᱟ, ᱤᱧ ᱫᱚ ᱞᱮᱞᱦᱟ ᱫᱚ ᱟᱞᱚᱢ ᱵᱮᱱᱟᱣ ᱤᱧᱟᱹ, ᱥᱮ ᱫᱤᱥᱚᱢ ᱨᱮᱱ ᱦᱚᱲ ᱦᱚᱸ ᱞᱮᱞᱦᱟ ᱫᱚ ᱟᱞᱚᱢ ᱵᱮᱱᱟᱣ ᱠᱚᱣᱟ, ᱵᱩᱡᱷᱟᱹᱣ? ᱥᱮᱫᱟᱭ ᱞᱮᱠᱟ ᱫᱚ ᱱᱤᱛ ᱦᱚᱸ ᱥᱟᱱᱛᱟᱞ ᱫᱚ ᱭᱟ ᱩᱱᱟᱹᱜ ᱞᱮᱞᱦᱟ ᱫᱚ ᱵᱟᱹᱱᱩᱜ ᱠᱚᱣᱟ᱾ ᱟᱨ ᱱᱚᱜᱼᱚᱭ ᱮᱢ ᱧᱮᱞ ᱠᱮᱫᱟ, ᱚᱸᱰᱮ ᱠᱚ ᱪᱤᱠᱟ ᱠᱮᱫᱮᱭᱟ, ᱞᱟᱜᱟ ᱠᱮᱫᱮᱭᱟ ᱠᱚ, ᱟᱨ ᱚᱸᱰᱮ ᱟᱭᱟᱜ ᱠᱟᱹᱢᱤ ᱵᱟᱭ ᱠᱟᱹᱢᱤ ᱫᱟᱲᱮᱭᱟᱫᱟ᱾ ᱪᱮᱫᱟᱜ? ᱩᱱᱠᱩ ᱚᱸᱰᱮᱱ ᱠᱚ ᱟᱹᱠᱤᱞ ᱟᱨ ᱵᱩᱡᱽ ᱢᱮᱱᱟᱜ ᱛᱟᱠᱚᱣᱟ ᱡᱮ ᱚᱠᱚᱭᱴᱟᱜ ᱪᱮᱫ ᱞᱮᱠᱟᱭ ᱠᱟᱹᱢᱤᱭᱮᱫᱟ, ᱟᱨ ᱚᱱᱠᱟ ᱞᱮᱠᱟᱛᱮ ᱚᱸᱰᱮ ᱠᱷᱚᱱ ᱠᱚ ᱞᱟᱜᱟ ᱠᱮᱫᱮᱭᱟ᱾ ᱟᱨ ᱦᱚᱲ ᱠᱚ ᱡᱤᱛᱠᱟᱹᱨᱚᱜ ᱠᱷᱟᱱ, ᱦᱚᱲ ᱠᱚ ᱡᱩᱢᱤᱫᱚᱜ ᱠᱷᱟᱱ, ᱪᱮᱫᱟᱜ ᱠᱚ ᱞᱟᱜᱟ ᱠᱮᱭᱟ ᱭᱟ? ᱵᱟᱠᱚ ᱞᱟᱜᱟ ᱠᱮᱭᱟ, ᱚᱸᱰᱮ ᱠᱚ ᱟᱛᱟᱝ ᱠᱮᱭᱟ᱾ ᱢᱮᱱᱠᱷᱟᱱ ᱠᱚ ᱪᱤᱠᱟ ᱠᱮᱫᱮᱭᱟ? ᱞᱟᱜᱟ ᱠᱮᱫᱮᱭᱟ ᱠᱚ᱾ ᱟᱨ ᱱᱩᱭ ᱢᱟᱨᱟᱝ ᱜᱚ ᱪᱮᱫ ᱮ ᱢᱮᱱᱫᱟ? ᱥᱮᱛᱟ ᱠᱩᱴᱟᱹᱢᱟᱭ ᱯᱮ᱾ ᱟᱨ ᱵᱚᱭᱦᱟ ᱢᱤᱥᱨᱟ ᱠᱚ ᱪᱤᱠᱟᱭᱮᱫ ᱠᱚᱣᱟ? ᱥᱮᱸᱜᱮᱞ ᱛᱮᱭ ᱞᱚ ᱵᱷᱮᱜᱟᱨᱮᱫ ᱠᱚᱣᱟᱭ, ᱞᱚ ᱦᱟᱹᱴᱤᱧᱮᱫ ᱠᱚᱣᱟᱭ᱾ ᱟᱸᱡᱚᱢ ᱠᱮᱫᱟᱢ ᱭᱟ? ᱡᱮ ᱢᱤᱫ ᱦᱚᱲ ᱩᱱᱤ ᱵᱟᱹᱲᱤᱡᱮᱭᱟ, ᱢᱤᱫ ᱦᱚᱲ ᱩᱱᱤᱭᱟᱜ ᱯᱚᱭᱥᱟ ᱞᱩᱴᱯᱟᱴᱟ, ᱚᱱᱟ ᱞᱟᱹᱜᱤᱫ ᱫᱚ ᱵᱟᱭ ᱠᱟᱹᱢᱤ ᱠᱟᱱᱟ᱾ ᱪᱮᱫ ᱞᱮᱠᱟᱭ ᱠᱟᱹᱢᱤ ᱠᱟᱜᱼᱟ, ᱵᱟᱭ ᱠᱟᱹᱢᱤ ᱠᱟᱜᱼᱟ, ᱚᱱᱮ ᱭᱟ ᱵᱷᱤᱰᱤᱭᱳ ᱠᱞᱤᱯ ᱠᱚᱧ ᱩᱫᱩᱜ ᱟᱢᱮ, ᱚᱱᱟ ᱠᱚ ᱧᱮᱞ ᱢᱮ᱾ ᱧᱮᱞ ᱠᱟᱛᱮ ᱟᱢᱟᱜ ᱵᱚᱦᱚᱜ ᱨᱮ ᱵᱷᱚᱨᱟᱣ ᱢᱮᱭᱟ, ᱵᱩᱡᱷᱟᱹᱣ? ᱵᱚᱦᱚᱜ ᱨᱮ ᱵᱷᱚᱨᱟᱣ ᱢᱮ ᱟᱨ ᱧᱮᱞ ᱢᱮ ᱪᱮᱫ ᱞᱮᱠᱟᱭ ᱠᱟᱹᱢᱤ ᱠᱟᱜᱼᱟ᱾ ᱟᱜᱟᱨ ᱛᱤᱦᱤᱧ ᱚᱸᱰᱮ ᱟᱹᱫᱤᱵᱟᱹᱥᱤ ᱥᱮᱸᱜᱮᱞ ᱚᱵᱷᱤᱡᱟᱱ ᱡᱩᱫᱤ ᱚᱱᱠᱟᱱᱟᱜ ᱠᱟᱹᱢᱤ ᱠᱮᱭᱟ᱾ ᱪᱮᱫ ᱦᱟᱱᱟ ᱱᱟᱣᱟ ᱫᱚᱢ ᱞᱟᱹᱴᱤᱡ ᱵᱟᱲᱟᱭ ᱫᱟᱭᱟ, ᱠᱟᱹᱢᱤ ᱠᱮᱭᱟ, ᱠᱟᱹᱢᱤ ᱠᱮᱭᱟ? ᱛᱚᱵᱮ ᱚᱱᱟ ᱠᱚ ᱵᱷᱤᱰᱤᱭᱳᱧ ᱩᱫᱩᱜ ᱟᱜ ᱢᱮ, ᱚᱰᱤᱭᱳᱧ ᱟᱸᱡᱚᱢ ᱦᱚᱪᱚ ᱠᱮᱫ ᱢᱮ, ᱚᱱᱟ ᱫᱚ ᱪᱮᱫ ᱭᱟ, ᱮᱲᱮ ᱜᱮᱭᱟ? ᱚᱸᱰᱮᱱ ᱠᱚ ᱦᱚᱲ ᱫᱚ ᱟᱠᱚᱣᱟᱜ ᱢᱚᱱᱮ ᱞᱮᱠᱟᱛᱮ ᱠᱟᱛᱷᱟ ᱠᱚ ᱵᱮᱱᱟᱣ ᱫᱟ ᱟᱨ ᱥᱳᱥᱟᱞ ᱢᱤᱰᱤᱭᱟ ᱨᱮᱠᱚ ᱟᱲᱟᱜ ᱫᱟ ᱥᱮ ᱪᱮᱫ ᱭᱟ? ᱩᱱᱟᱹᱜ ᱠᱷᱮᱯᱟ ᱫᱚ ᱟᱞᱚᱢ ᱵᱮᱱᱟᱣ ᱠᱚᱣᱟ, ᱩᱱᱟᱹᱜ ᱞᱮᱞᱦᱟ ᱫᱚ ᱟᱞᱚᱢ ᱵᱮᱱᱟᱣ ᱠᱚᱣᱟ᱾ ᱟᱢ ᱞᱮᱞᱦᱟᱢ ᱦᱩᱭ ᱫᱟᱲᱮᱭᱟᱜᱼᱟ, ᱵᱩᱡᱷᱟᱹᱣ? ᱤᱧ ᱞᱮᱠᱟᱱ ᱦᱚᱲ ᱥᱮ ᱫᱤᱥᱚᱢ ᱨᱮᱱ ᱦᱚᱲ ᱫᱚ ᱞᱮᱞᱦᱟ ᱫᱚ ᱵᱟᱢ ᱵᱮᱱᱟᱣ ᱫᱟᱲᱮ ᱠᱚᱣᱟ, ᱱᱚᱣᱟ ᱵᱟᱰᱟᱭ ᱠᱟᱜ ᱢᱮ᱾ ᱱᱚᱣᱟ ᱫᱚ ᱟᱢ ᱵᱚᱠᱟ ᱪᱮᱫᱟᱜ ᱮᱥᱮ ᱫᱚ ᱪᱮᱫᱟᱜ ᱵᱟᱢ ᱧᱮᱞ ᱞᱮᱫᱟ ᱥᱳᱥᱟᱞ ᱢᱤᱰᱤᱭᱟ ᱨᱮ? ᱚᱱᱟ ᱵᱷᱤᱰᱤᱭᱳ ᱠᱞᱤᱯ ᱤᱧ ᱩᱫᱩᱜ ᱟᱜ ᱢᱮ, ᱚᱰᱤᱭᱳ ᱠᱞᱤᱯ ᱤᱧ ᱟᱸᱡᱚᱢ ᱦᱚᱪᱚ ᱠᱮᱫ ᱢᱮ, ᱩᱱᱤ ᱫᱤᱫᱤ ᱪᱮᱫ ᱮ ᱢᱮᱱ ᱠᱮᱫᱟ ᱭᱟ ᱚᱸᱰᱮ ᱫᱚ ᱭᱟ? ᱟᱨ ᱩᱱᱤ ᱰᱤ ᱢᱩᱨᱢᱩ ᱚᱸᱰᱮ ᱫᱚ ᱪᱮᱫ ᱮ ᱢᱮᱱ ᱠᱮᱫᱟ ᱭᱟ? ᱴᱤᱵᱷᱤ ᱫᱤᱥᱚᱢ ᱥᱟᱶᱛᱮ ᱪᱮᱫ ᱠᱤᱱ ᱜᱟᱞᱢᱟᱨᱟᱣ ᱠᱮᱫᱟ ᱭᱟ? ᱛᱤᱱᱟᱹᱜ ᱪᱮᱠ ᱛᱟᱦᱮᱸ ᱠᱟᱱᱟ, ᱛᱤᱱᱟᱹᱜ ᱠᱮᱥ ᱠᱚ ᱦᱟᱛᱟᱣ ᱠᱟᱜᱼᱟ, ᱚᱱᱟ ᱫᱚ ᱵᱟᱢ ᱟᱸᱡᱚᱢ ᱞᱮᱫᱟ ᱭᱟ? ᱟᱨ ᱱᱚᱣᱟ ᱠᱚᱫᱚ ᱟᱢ ᱞᱟᱹᱜᱤᱫ ᱫᱚ ᱥᱟᱹᱵᱩᱛ ᱫᱚ ᱵᱟᱝ ᱠᱟᱱᱟ? ᱩᱨᱞᱩ ᱠᱟᱱᱟᱭᱮ, ᱢᱮᱫ ᱛᱟᱦᱮᱱ ᱛᱩᱞᱩᱡ ᱪᱤᱠᱟᱛᱮᱢ ᱠᱟᱬᱟᱣ ᱠᱟᱱᱟ ᱭᱟ? ᱩᱱᱟᱹᱜ ᱰᱷᱮᱨ ᱥᱟᱹᱵᱩᱛ ᱰᱷᱤᱨᱤ ᱠᱟᱱ ᱤᱭᱩᱴᱩᱵᱽ ᱨᱮ, ᱥᱳᱥᱟᱞ ᱢᱤᱰᱤᱭᱟ ᱨᱮ, ᱡᱚᱛᱚ ᱫᱤᱥᱚᱢ ᱫᱩᱱᱤᱭᱟᱹ ᱨᱮᱱ ᱦᱚᱲ ᱠᱚ ᱵᱟᱰᱟᱭᱟ, ᱟᱨ ᱟᱢ ᱴᱷᱮᱡ ᱫᱚ ᱪᱤᱠᱟᱛᱮ ᱵᱟᱝ ᱪᱟᱞᱟᱜ ᱠᱟᱱᱟ ᱭᱟ? ᱟᱨᱮᱢ ᱨᱚᱨᱚᱲ ᱠᱟᱱᱟ ᱡᱮ ᱢᱳᱦᱚᱱ ᱦᱟᱸᱥᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱚᱠᱚ ᱜᱚᱜᱚᱡ ᱠᱟᱱᱟ᱾ ᱮᱭᱟ, ᱚᱱᱟ ᱛᱮᱢᱟ ᱵᱷᱤᱰᱤᱭᱳ ᱠᱞᱤᱯ ᱠᱚᱧ ᱩᱫᱩᱜ ᱟᱫ ᱢᱮᱭᱟ, ᱚᱰᱤᱭᱳ ᱠᱞᱤᱯ ᱠᱚᱧ ᱟᱸᱡᱚᱢ ᱦᱚᱪᱚ ᱠᱮᱫ ᱢᱮ, ᱟᱫᱚ ᱵᱩᱡᱷᱟᱹᱣ ᱢᱮᱭᱟ ᱪᱮᱫ ᱞᱮᱠᱟᱭ ᱠᱟᱹᱢᱤ ᱠᱟᱱᱟ ᱵᱟᱭ ᱠᱟᱹᱢᱤ ᱠᱟᱱᱟ᱾ ᱤᱧ ᱛᱮ ᱛᱚ, ᱤᱧ ᱫᱚ ᱠᱟᱛᱷᱟ ᱵᱮᱱᱟᱣ ᱠᱟᱛᱮ ᱫᱚ ᱵᱟᱹᱧ ᱢᱮᱱ ᱮᱫᱟ, ᱚᱸᱰᱮᱱᱟᱜ ᱵᱷᱤᱰᱤᱭᱳ ᱠᱞᱤᱯ ᱠᱟᱱᱟ, ᱚᱸᱰᱮᱱᱟᱜ ᱚᱰᱤᱭᱳ ᱠᱟᱱᱟ ᱚᱱᱟ ᱠᱚ᱾ ᱟᱫᱚ ᱧᱮᱞ ᱢᱮ ᱟᱨ ᱵᱩᱡᱷᱟᱹᱣ ᱢᱮ ᱪᱮᱫ ᱞᱮᱠᱟᱭ ᱠᱟᱹᱢᱤᱭᱮᱫᱟ᱾ ᱤᱧᱟᱹᱜ ᱠᱟᱛᱷᱟ ᱫᱚ ᱚᱱᱟ ᱫᱚ ᱵᱟᱝ ᱠᱟᱱᱟ᱾ ᱱᱚᱝᱠᱟ ᱚᱯᱚᱢᱟᱱ ᱠᱟᱛᱮ ᱟᱹᱰᱤ ᱢᱚᱡᱽ ᱫᱚ ᱵᱟᱯᱮ ᱠᱟᱹᱢᱤᱭᱮᱫ ᱠᱟᱱ ᱪᱚ ᱟᱯᱮ ᱫᱚ᱾ ᱚᱠᱚᱭᱴᱟᱜ ᱢᱚᱡᱽ ᱮ ᱠᱟᱹᱢᱤᱭᱮᱫᱟ, ᱚᱠᱚᱭᱴᱟᱜ ᱵᱟᱹᱲᱤᱡ ᱮ ᱠᱟᱹᱢᱤᱭᱮᱫᱟ, ᱚᱱᱟ ᱫᱚ ᱫᱤᱥᱚᱢ ᱨᱮᱱ ᱦᱚᱲ ᱠᱚ ᱧᱮᱞ ᱮᱫᱟ, ᱵᱩᱡᱷᱟᱹᱣ? ᱟᱨ ᱟᱢ ᱫᱚ ᱪᱤᱞᱤ ᱠᱟᱨᱵᱟᱨᱤᱭᱟᱹ ᱠᱟᱱᱟᱢ ᱭᱟ, ᱢᱚᱡᱽ ᱟᱨ ᱵᱟᱹᱲᱤᱡ ᱮᱢ ᱵᱩᱡᱷᱟᱹᱣᱟ ᱟᱢ? ᱟᱢᱮᱢ ᱵᱟᱰᱟᱭ ᱜᱮᱭᱟ, ᱟᱢ ᱡᱩᱫᱤ ᱢᱟᱱᱚᱛ ᱦᱚᱪᱚ ᱞᱮᱠᱟᱢ ᱠᱟᱹᱢᱤ ᱠᱷᱟᱱ, ᱮᱸᱰᱮᱠᱷᱟᱱ ᱢᱟᱱᱚᱛ ᱮᱢ ᱧᱟᱢᱟ, ᱟᱨ ᱵᱮᱢᱟᱱᱚᱛ ᱞᱮᱠᱟ ᱡᱩᱫᱤᱢ ᱠᱟᱹᱢᱤ ᱠᱷᱟᱱ, ᱮᱸᱰᱮᱠᱷᱟᱱ ᱟᱢ ᱦᱚᱸᱠᱚ ᱵᱮᱢᱟᱱᱚᱛ ᱢᱮ ᱜᱮᱭᱟ᱾ ᱱᱚᱣᱟ ᱫᱚ ᱵᱟᱰᱟᱭ ᱠᱟᱜ ᱢᱮ᱾ ᱠᱟᱨᱵᱟᱨᱤᱭᱟᱹᱜ ᱠᱟᱱᱟᱢ ᱭᱟ ᱥᱮ ᱪᱮᱫ? ᱫᱤᱞᱞᱤ ᱪᱟᱞᱟᱜ ᱵᱟᱫ ᱠᱟᱛᱮ ᱠᱮᱨᱮᱞᱟ ᱪᱟᱞᱟᱜ ᱴᱨᱮᱱ ᱨᱮᱠᱚ ᱫᱮᱡ ᱪᱟᱞᱟᱣ ᱮᱱᱟ᱾ ᱱᱚᱣᱟ ᱥᱳᱥᱟᱞ ᱢᱤᱰᱤᱭᱟ ᱨᱮᱢ ᱧᱮᱞ ᱞᱮᱫᱟ ᱥᱮ ᱵᱟᱢ ᱧᱮᱞ ᱞᱮᱫᱟ ᱦᱚᱦᱟ ᱵᱤᱰᱟᱹᱣ ᱤᱥᱩ? ᱪᱮᱫ ᱮᱢ ᱥᱟᱞᱟᱭᱮᱫ ᱠᱟᱱ ᱛᱟᱦᱮᱱᱟ, ᱚᱱᱟ ᱫᱚ ᱵᱟᱢ ᱧᱮᱞ ᱛᱤᱭᱳᱜ ᱞᱮᱫᱟ? ᱦᱮᱸ ᱭᱟ, ᱤᱧ ᱢᱟᱧ ᱦᱚᱦᱟ ᱜᱮ, ᱤᱧ ᱢᱟᱧ ᱞᱮᱞᱦᱟ ᱜᱮ, ᱩᱱᱠᱩ ᱚᱠᱟ ᱠᱚᱱᱯᱷᱟᱨᱢ ᱴᱤᱠᱤᱴ ᱛᱟᱦᱮᱸ ᱠᱟᱱ ᱛᱟᱠᱚ, ᱚᱱᱟ ᱠᱚᱢ ᱪᱮᱠ ᱞᱮᱫᱟ, ᱚᱱᱟ ᱠᱚᱢ ᱡᱚᱛᱚ ᱥᱚᱴᱷᱤᱠ ᱴᱷᱤᱠ ᱮᱢ ᱵᱟᱰᱟᱭᱟ᱾ ᱩᱱᱠᱩ ᱚᱸᱰᱮᱱᱟᱜ ᱜᱟᱹᱰᱤ ᱨᱮ ᱵᱟᱠᱚ ᱫᱮᱡ ᱞᱮᱱᱟ, ᱮᱴᱟᱜ ᱨᱮᱠᱚ ᱥᱮᱱ ᱮᱱᱟ᱾ ᱟᱫᱚ ᱭᱟ, ᱩᱱᱟᱹᱜ ᱥᱚᱴᱷᱤᱠ ᱮᱢ ᱵᱟᱰᱟᱭ ᱠᱷᱟᱡ, ᱱᱤᱛᱚᱜ ᱥᱮᱸᱜᱮᱞ ᱚᱵᱷᱤᱡᱟᱱ ᱪᱮᱫ ᱮ ᱠᱟᱹᱢᱤᱭᱮᱫᱟ, ᱚᱱᱟ ᱫᱚ ᱥᱚᱴᱷᱤᱠ ᱫᱚ ᱪᱮᱫᱟᱜ ᱵᱟᱢ ᱦᱟᱛᱟᱣ ᱫᱟᱲᱮᱜ ᱠᱟᱱᱟ ᱭᱟ? ᱱᱤᱡᱮ ᱟᱢ ᱢᱟᱢ ᱞᱮᱞᱦᱟ ᱜᱮᱭᱟ, ᱞᱮᱞᱦᱟ ᱢᱟᱨᱟ ᱦᱚᱲᱮᱢ ᱪᱮᱫ ᱟᱠᱚ ᱠᱟᱱᱟ? ᱩᱱᱠᱩ ᱠᱚ ᱪᱟᱞᱟᱣᱱᱟ, ᱵᱷᱩᱞ ᱛᱮᱠᱚ ᱪᱟᱞᱟᱣᱱᱟ, ᱪᱮᱫ ᱟᱫᱚ ᱟᱢ ᱴᱷᱤᱠ ᱡᱟᱭᱜᱟ ᱨᱮᱢ ᱥᱮᱴᱮᱨ ᱠᱟᱜ ᱠᱚᱣᱟ ᱥᱮ ᱪᱮᱫ ᱭᱟ? ᱚᱱᱟᱛᱮ ᱩᱲᱤ ᱥᱩᱲᱤ ᱢᱳᱦᱚᱱ ᱦᱟᱸᱥᱫᱟ ᱟᱞᱚᱢ ᱚᱯᱚᱢᱟᱱᱮ ᱠᱟᱱᱟ᱾ ᱟᱸᱡᱚᱢ ᱢᱮ, ᱤᱧ ᱫᱚ ᱚᱠᱚᱭ ᱦᱚᱸ ᱵᱟᱹᱧ ᱚᱯᱚᱢᱟᱱᱮᱫ ᱠᱚᱣᱟ, ᱚᱠᱚᱭ ᱦᱚᱸ ᱵᱟᱹᱧ ᱵᱮᱢᱟᱱᱚᱛᱮᱫ ᱠᱚᱣᱟ, ᱵᱩᱡᱷᱟᱹᱣ? ᱥᱳᱥᱟᱞ ᱢᱤᱰᱤᱭᱟ ᱨᱮ ᱚᱠᱟᱴᱟᱜ ᱡᱷᱟᱞᱠᱟᱜ ᱠᱟᱱᱟ, ᱧᱮᱞᱚᱜ ᱠᱟᱱᱟ, ᱚᱱᱟᱜᱮ ᱤᱧᱤᱧ ᱥᱟᱵ ᱫᱚᱦᱚ ᱟᱠᱟᱫᱟ᱾ ᱟᱫᱚ ᱟᱢ ᱜᱮ ᱵᱩᱡᱷᱟᱹᱣ ᱢᱮ, ᱩᱱᱤ ᱪᱮᱫ ᱞᱮᱠᱟᱭ ᱠᱟᱹᱢᱤ ᱠᱟᱫᱟ᱾ ᱡᱩᱫᱤ ᱤᱧᱤᱧ ᱚᱯᱚᱢᱟᱱᱮᱫ ᱠᱚᱣᱟ, ᱛᱚ ᱚᱸᱰᱮᱱ ᱠᱚ ᱦᱚᱲ ᱫᱚ ᱭᱟ ᱪᱮᱫᱟᱜ ᱱᱚᱣᱟ ᱠᱟᱛᱷᱟ ᱫᱚᱠᱚ ᱢᱮᱱ ᱮᱫᱟ ᱭᱟ? ᱤᱧ ᱜᱮ ᱡᱩᱫᱤᱧ ᱚᱯᱚᱢᱟᱱᱮ ᱠᱟᱱᱟ, ᱛᱚ ᱚᱸᱰᱮᱱ ᱠᱚ ᱦᱚᱲ ᱫᱚ ᱪᱮᱫᱟᱜ ᱱᱚᱣᱟ ᱠᱟᱛᱷᱟ ᱫᱚᱠᱚ ᱢᱮᱱᱫᱟ? ᱩᱱᱠᱩ ᱟᱯᱱᱟᱨ ᱛᱮ ᱚᱱᱟ ᱠᱟᱛᱷᱟ ᱫᱚᱠᱚ ᱵᱮᱱᱟᱣ ᱫᱟ᱾ ᱥᱠᱨᱤᱱ ᱨᱮᱢ ᱧᱮᱞᱮᱫ ᱠᱟᱱ ᱱᱚᱣᱟ ᱫᱚ ᱮᱲ ᱠᱚ ᱢᱮᱛᱟᱜᱼᱟ, ᱮᱲ᱾ ᱦᱮᱸ ᱭᱟ, ᱚᱱᱟ ᱢᱟᱧ ᱧᱮᱞᱮᱫ ᱠᱟᱱ ᱜᱮ, ᱚᱱᱮ ᱟᱢᱮᱢ ᱨᱚᱲᱮᱫ ᱠᱟᱱ, ᱚᱱᱟ ᱫᱚ ᱟᱢ ᱫᱚᱢ ᱵᱩᱡᱷᱟᱹᱣ ᱠᱟᱜ ᱜᱮᱭᱟ᱾ ᱚᱱᱟ ᱨᱮᱱᱟᱜ ᱢᱟᱱᱮ ᱫᱚ ᱪᱮᱫ ᱠᱟᱱᱟ? ᱟᱢᱮᱢ ᱥᱟᱱᱛᱟᱞ ᱠᱟᱱ ᱠᱷᱟᱱ, ᱟᱢ ᱥᱟᱱᱛᱟᱞᱤ ᱯᱟᱹᱨᱥᱤᱢ ᱵᱟᱰᱟᱭ ᱠᱷᱟᱱ, ᱟᱲᱟᱝ ᱠᱚᱢ ᱵᱟᱰᱟᱭ ᱠᱷᱟᱱ, ᱛᱚᱵᱮᱢ ᱵᱩᱡᱷᱟᱹᱣ ᱠᱮᱭᱟ ᱱᱚᱣᱟ ᱨᱮᱱᱟᱜ ᱢᱟᱱᱮ ᱫᱚ ᱪᱮᱫ ᱠᱟᱱᱟ᱾ ᱢᱮᱱᱠᱷᱟᱱ ᱟᱢ ᱫᱚ ᱵᱟᱢ ᱵᱟᱰᱟᱭᱟ ᱚᱱᱟ ᱨᱮᱱᱟᱜ ᱢᱟᱱᱮ ᱫᱚ, ᱥᱟᱱᱛᱟᱞ ᱠᱟᱱ ᱨᱮᱦᱚᱸᱢ᱾ ᱟᱨ ᱚᱠᱚᱭ ᱠᱚ ᱱᱚᱣᱟ ᱨᱮᱭᱟᱜ ᱥᱟᱹᱨᱤᱭᱟᱜ ᱛᱮᱫ ᱠᱚ ᱵᱟᱰᱟᱭᱟ, ᱩᱱᱠᱩ ᱫᱚ ᱛᱤᱥ ᱨᱮᱦᱚᱸ ᱱᱚᱣᱟ ᱫᱚ ᱵᱟᱠᱚ ᱟᱯᱱᱟᱨᱟ᱾ ᱱᱚᱣᱟ ᱫᱚ ᱵᱟᱰᱟᱭ ᱫᱚᱦᱚ ᱠᱟᱜ ᱢᱮ᱾ ᱟᱢᱮᱢ ᱵᱟᱰᱟᱭ ᱜᱮᱭᱟ, ᱵᱟᱵᱟ ᱦᱚᱲᱟᱜ ᱦᱚᱲᱢᱚ ᱨᱮᱭᱟᱜ ᱢᱤᱢᱤᱫ ᱜᱚᱴᱮᱡ ᱦᱟᱹᱴᱤᱧ ᱨᱮᱭᱟᱜ ᱧᱩᱛᱩᱢ ᱛᱟᱦᱮᱱᱟ, ᱟᱨ ᱚᱱᱟ ᱠᱚ ᱢᱩᱫᱽ ᱨᱮᱜᱮ ᱱᱚᱣᱟ ᱫᱚ ᱢᱤᱫᱴᱮᱡ ᱧᱩᱛᱩᱢ ᱠᱟᱱᱟ, ᱢᱤᱫᱴᱮᱡ ᱟᱲᱟᱝ ᱠᱟᱱᱟ᱾ ᱟᱨ ᱚᱱᱟ ᱫᱚ ᱛᱤᱱᱟᱹᱜ ᱢᱟᱱᱚᱛ ᱟᱱᱟᱜ ᱠᱟᱱᱟ ᱥᱮ ᱛᱤᱱᱟᱹᱜ ᱞᱟᱡᱟ ᱯᱟᱲᱟᱣᱟᱜ ᱠᱟᱱᱟ, ᱚᱱᱟ ᱫᱚ ᱟᱢᱮᱢ ᱵᱟᱰᱟᱭ ᱜᱮᱭᱟ᱾ ᱟᱨ ᱱᱚᱣᱟ ᱮᱲ ᱫᱚ ᱞᱚᱥᱚᱫ ᱠᱷᱮᱛ ᱨᱮ ᱦᱚᱲᱮ ᱫᱟᱬᱟ ᱵᱟᱲᱟᱭ ᱠᱟᱱᱟ, ᱤᱱᱟᱹ ᱚᱠᱛᱮ ᱨᱮ ᱱᱚᱣᱟ ᱮᱲ ᱨᱮᱱᱟᱜ ᱥᱚᱵᱫᱚ ᱫᱚ ᱚᱞᱚᱜᱼᱟ ᱥᱮ ᱧᱩᱢ ᱢᱮᱥᱟᱞᱚᱜᱼᱟ᱾ ᱛᱚ ᱟᱢᱟᱜ ᱢᱮᱱ ᱨᱮᱫᱚ ᱚᱠᱚᱭ ᱠᱚ ᱥᱟᱱᱛᱟᱞ ᱢᱮᱱᱟᱜ ᱠᱚᱣᱟ, ᱨᱚᱨᱚᱲ ᱵᱟᱠᱚ ᱵᱟᱰᱟᱭᱟ, ᱥᱟᱱᱛᱟᱞᱤ ᱯᱟᱹᱨᱥᱤ ᱟᱲᱟᱝ ᱵᱟᱠᱚ ᱵᱟᱰᱟᱭᱟ, ᱩᱱᱠᱩ ᱫᱚ ᱟᱢ ᱴᱷᱮᱱ ᱪᱟᱞᱟᱣ ᱠᱟᱛᱮ ᱥᱟᱱᱛᱟᱞᱤ ᱟᱲᱟᱝ ᱠᱚ ᱪᱮᱫ ᱡᱚᱝᱟᱜᱼᱟ ᱥᱮ ᱪᱮᱫ? ᱱᱚᱝᱠᱟ ᱜᱮᱛᱚ ᱟᱢᱟᱜ ᱢᱮᱱ ᱫᱚ᱾ ᱟᱢᱟᱜ ᱢᱮᱱ ᱨᱮᱫᱚ ᱤᱧ ᱫᱚ ᱪᱮᱫ ᱦᱚᱸ ᱵᱟᱹᱧ ᱵᱟᱰᱟᱭᱟ ᱚᱞᱪᱤᱠᱤ ᱵᱟᱵᱚᱫ ᱨᱮᱫᱚ᱾ ᱟᱫᱚ ᱭᱟ, ᱞᱚᱥᱚᱫ ᱠᱷᱮᱛ ᱨᱮ ᱛᱤᱱ ᱡᱚᱠᱷᱟᱡ ᱠᱚ ᱮᱨᱟ, ᱚᱱᱟ ᱫᱚ ᱚᱠᱟᱴᱟᱜ ᱦᱩᱭᱩᱜ ᱭᱟ? ᱮ ᱟᱨ ᱨᱚ ᱞᱟᱛᱟᱨ ᱨᱮ ᱴᱩᱰᱟᱹᱜ, ᱥᱮ ᱮ ᱟᱨ ᱨᱚ ᱚᱠᱟᱴᱟᱜ ᱦᱩᱭᱩᱜ ᱭᱟ, ᱟᱢᱮᱢ ᱵᱟᱰᱟᱭ ᱜᱮᱭᱟ? ᱛᱤᱱ ᱡᱚᱠᱷᱚᱡ ᱞᱚᱥᱚᱫ ᱠᱷᱮᱛ ᱨᱮᱠᱚ ᱮᱨᱟ, ᱚᱱᱟ ᱫᱚ ᱮ ᱟᱨ ᱨᱚ, ᱚᱱᱟᱛᱮ ᱦᱩᱭᱩᱜᱼᱟ ᱮᱨ᱾ ᱢᱮᱱᱠᱷᱟᱱ ᱱᱚᱰᱮ ᱢᱟᱭᱟ ᱮ ᱨᱚ ᱟᱨ ᱨᱚ ᱞᱟᱛᱟᱨ ᱨᱮ ᱴᱩᱰᱟᱹᱜ ᱢᱮᱱᱟᱜ, ᱛᱚ ᱱᱚᱣᱟ ᱠᱤᱱ ᱵᱟᱱᱟᱨ ᱟᱲᱟᱝ ᱫᱚ ᱟᱢ ᱢᱤᱫ ᱜᱮᱢ ᱢᱮᱛᱟᱜ ᱠᱟᱱᱟ ᱥᱮ ᱡᱩᱫᱟᱹ ᱡᱩᱫᱟᱹ ᱜᱮᱭᱟ ᱭᱟ? ᱛᱷᱚᱲᱟ ᱜᱟᱱ ᱯᱷᱟᱨᱟᱠ ᱫᱚ ᱵᱩᱡᱷᱟᱹᱣ ᱢᱮ ᱟᱨ ᱚᱱᱟ ᱨᱮᱱᱟᱜ ᱢᱟᱱᱮ ᱦᱚᱸ ᱵᱩᱡᱷᱟᱹᱣ ᱢᱮ᱾ ᱦᱚᱲ ᱫᱚ ᱤᱱᱟᱹᱜ ᱫᱚ ᱞᱮᱞᱦᱟ ᱫᱚ ᱟᱞᱚᱢ ᱢᱚᱱᱮ ᱠᱚᱣᱟ, ᱵᱩᱡᱷᱟᱹᱣ? ᱮᱴᱟᱜ ᱦᱚᱲ ᱞᱮᱞᱦᱟᱢ ᱵᱮᱱᱟᱣ ᱫᱟᱲᱮ ᱠᱚᱣᱟ, ᱢᱮᱱᱠᱷᱟᱱ ᱤᱧ ᱥᱮ ᱤᱧ ᱞᱮᱠᱟᱱ ᱤᱥᱟᱹᱭ ᱦᱚᱲ ᱫᱚ ᱛᱤᱥ ᱦᱚᱸ ᱞᱮᱞᱦᱟ ᱫᱚ ᱵᱟᱢ ᱵᱮᱱᱟᱣ ᱫᱟᱲᱮ ᱠᱚᱣᱟ᱾ ᱱᱚᱣᱟ ᱠᱟᱛᱷᱟ ᱵᱟᱰᱟᱭ ᱫᱚᱦᱚ ᱠᱟᱜ ᱢᱮ᱾ ᱮᱲ ᱵᱚᱥᱛᱩ ᱫᱚ ᱵᱟᱝ ᱧᱩᱢᱩᱜᱼᱟ᱾ ᱦᱮᱸᱫᱟᱭᱟ, ᱚᱱᱟ ᱫᱚ ᱵᱚᱥᱛᱩ ᱫᱚ ᱚᱠᱚᱭ ᱢᱮᱛᱟᱜ ᱠᱟᱱᱟ ᱭᱟ? ᱵᱚᱥᱛᱩ ᱫᱚ ᱵᱟᱝ ᱠᱟᱱᱟ ᱭᱟ, ᱚᱱᱟ ᱫᱚ ᱢᱤᱫᱴᱮᱡ ᱵᱟᱵᱟ ᱦᱚᱲᱟᱜ ᱦᱚᱲᱢᱚ ᱨᱮᱭᱟᱜ ᱦᱟᱹᱴᱤᱧ ᱨᱮᱭᱟᱜ ᱧᱩᱛᱩᱢ ᱠᱟᱱᱟ ᱭᱟ᱾ ᱚᱠᱚᱭᱴᱟᱜ ᱮ ᱞᱟᱹᱭᱟᱫ ᱢᱮᱭᱟ ᱵᱚᱥᱛᱩ ᱫᱚ? ᱟᱨ ᱟᱢ ᱫᱚ ᱚᱠᱟ ᱢᱮᱡᱤᱠ ᱠᱟᱛᱷᱟ ᱛᱮᱢ ᱞᱟᱹᱭᱫᱟ ᱡᱮ ᱱᱚᱣᱟ ᱵᱟᱹᱲᱤᱡ ᱠᱟᱛᱷᱟ ᱠᱟᱱᱟ? ᱤᱧ ᱫᱚ ᱪᱮᱫ ᱢᱮᱡᱤᱠ ᱟᱨ ᱞᱚᱡᱤᱠ ᱦᱚᱸ ᱵᱟᱹᱧ ᱢᱮᱱ ᱮᱫᱟ᱾ ᱚᱠᱟᱴᱟᱜ ᱟᱲᱟᱝ ᱧᱩᱢᱩᱜᱚᱜ ᱠᱟᱱᱟ, ᱚᱱᱟ ᱟᱲᱟᱝ ᱨᱮᱭᱟᱜ ᱢᱟᱱᱮ ᱜᱮ ᱤᱧ ᱫᱚᱧ ᱢᱮᱱ ᱮᱫᱟ, ᱵᱩᱡᱷᱟᱹᱣ? ᱟᱨ ᱚᱱᱟ ᱜᱮ ᱢᱚᱡᱟ ᱥᱮ ᱵᱟᱹᱲᱤᱡᱼᱟ, ᱟᱢ ᱢᱟ ᱱᱤᱛ ᱫᱷᱟᱹᱵᱤᱡ ᱢᱟ ᱵᱟᱢ ᱵᱟᱲᱟᱭ ᱜᱮᱭᱟ᱾ ᱟᱫᱚ ᱟᱯᱮ ᱟᱛᱳ ᱨᱮ ᱚᱠᱚᱭ ᱠᱚ ᱥᱮᱫᱟᱭ ᱨᱮᱱ ᱦᱟᱲᱟᱢ ᱠᱚ ᱢᱮᱱᱟᱜ ᱠᱚᱣᱟ, 60-70 ᱵᱚᱪᱷᱚᱨ ᱠᱚ ᱦᱩᱭᱩᱜ ᱠᱟᱱᱟ, ᱩᱱᱠᱩ ᱠᱩᱞᱤ ᱠᱚᱢᱮ ᱭᱟ᱾ ᱟᱨ ᱚᱱᱟ ᱥᱟᱶᱛᱮ ᱟᱨᱦᱚᱸᱧ ᱢᱮᱛᱟᱢ ᱠᱟᱱᱟ, ᱟᱯᱮ ᱟᱛᱳ ᱨᱮᱱ ᱥᱮ ᱛᱤᱱᱟᱹᱜ ᱜᱚᱜᱚ ᱦᱚᱲ ᱠᱚ ᱢᱮᱱᱟᱜ ᱠᱚᱣᱟ, ᱠᱩᱲᱤ ᱦᱚᱲ ᱠᱚ ᱢᱮᱱᱟᱜ ᱠᱚᱣᱟ, ᱩᱱᱠᱩ ᱡᱚᱛᱚ ᱠᱩᱞᱤ ᱠᱚᱢ ᱟᱨ ᱩᱱᱠᱩ ᱥᱟᱢᱟᱝ ᱨᱮ ᱚᱱᱮᱢ ᱨᱚᱲᱮᱫ ᱠᱟᱱ, ᱚᱱᱟ ᱦᱚᱸ ᱠᱩᱞᱤ ᱠᱚᱢ ᱡᱮ ᱚᱱᱟ ᱨᱮᱱᱟᱜ ᱢᱟᱱᱮ ᱫᱚ ᱪᱮᱫ ᱠᱟᱱᱟ᱾ ᱩᱱᱠᱩ ᱦᱟᱸᱜ ᱴᱷᱤᱠ ᱠᱚ ᱞᱟᱹᱭ ᱢᱟ᱾ ᱱᱤᱛ ᱫᱷᱟᱹᱨᱤᱡ ᱵᱟᱹᱲᱤᱡ ᱦᱚᱲ ᱠᱟᱱᱟ ᱢᱮᱱ ᱠᱟᱛᱮ ᱵᱟᱹᱧ ᱵᱟᱲᱟᱭ ᱠᱟᱱᱟ᱾ ᱟᱫᱚ ᱭᱟ, ᱚᱱᱟ ᱛᱮᱢᱟᱧ ᱢᱮᱛᱟᱢ ᱠᱟᱱ, ᱢᱚᱡᱽ ᱮᱢ ᱢᱮᱛᱟᱜ ᱠᱟᱱ ᱠᱷᱟᱡ ᱫᱚ ᱟᱛᱳ ᱚᱲᱟᱜ ᱨᱮᱱ ᱜᱚᱜᱚ ᱦᱚᱲ ᱠᱚ ᱛᱤᱱᱟᱹᱜ ᱢᱮᱱᱟᱜ ᱠᱚᱣᱟ, ᱠᱩᱲᱤ ᱠᱚ, ᱩᱱᱠᱩ ᱠᱩᱞᱤ ᱠᱚᱢᱮᱭᱟ, ᱚᱱᱟ ᱫᱚ ᱢᱚᱡᱟ ᱥᱮ ᱵᱟᱹᱲᱤᱡᱼᱟ, ᱩᱱᱠᱩ ᱜᱮᱠᱚ ᱞᱟᱹᱭ ᱢᱟ᱾ ᱟᱨ ᱟᱢ ᱫᱚ ᱚᱠᱟᱨᱮᱱ ᱦᱚᱦᱟᱜ ᱦᱚᱲ ᱠᱟᱱᱟᱢ ᱥᱮ ᱚᱠᱟᱨᱮᱱ ᱨᱩᱸᱰᱟᱹ ᱛᱩᱭᱩ ᱦᱚᱲ ᱠᱟᱱᱟ ᱡᱮ ᱱᱚᱣᱟ? ᱦᱚᱦᱟᱜ ᱫᱚᱢ ᱟᱢ ᱠᱟᱱᱟ, ᱨᱩᱸᱰᱟᱹ ᱛᱩᱭᱩ ᱦᱚᱲ ᱫᱚᱢ ᱟᱢ ᱠᱟᱱᱟ ᱭᱟ᱾ ᱟᱢ ᱢᱟ ᱥᱟᱱᱛᱟᱞ ᱢᱮᱱ ᱠᱟᱛᱮ ᱦᱚᱸ, ᱧᱩᱢ ᱠᱟᱛᱮ ᱦᱚᱸ ᱭᱟ, ᱥᱟᱱᱛᱟᱞᱤ ᱟᱲᱟᱝ ᱯᱟᱹᱨᱥᱤ ᱜᱮ ᱢᱟ ᱵᱟᱢ ᱵᱟᱰᱟᱭ ᱭᱟ, ᱚᱠᱟᱴᱟᱜ ᱢᱟᱱᱚᱛ ᱟᱱᱟᱜ ᱠᱟᱱᱟ ᱟᱨ ᱚᱠᱟᱴᱟᱜ ᱞᱟᱡᱟ ᱯᱟᱲᱟᱣ ᱟᱱᱟᱜ ᱠᱟᱱᱟ᱾ ᱱᱤᱛ ᱦᱚᱸ ᱢᱟ ᱪᱮᱫ ᱦᱚᱸ ᱵᱟᱢ ᱵᱟᱰᱟᱭ ᱟᱢ ᱢᱟ᱾ ᱮᱲᱮᱢ ᱢᱮᱛᱟᱜ ᱠᱟᱱᱟ ᱡᱮ ᱵᱟᱹᱲᱤᱡ ᱥᱚᱵᱫᱚ ᱠᱟᱱᱟ᱾ ᱮᱭᱟ, ᱚᱠᱟᱴᱟᱜ ᱵᱟᱹᱲᱤᱡᱼᱟ ᱚᱱᱟ ᱫᱚ ᱵᱟᱹᱲᱤᱡ ᱵᱟᱠᱚ ᱢᱮᱛᱟᱜ ᱠᱷᱟᱡ ᱫᱚ ᱪᱮᱫ ᱠᱚ ᱢᱮᱛᱟᱜᱼᱟ ᱭᱟ? ᱢᱚᱡᱟᱜ ᱠᱚ ᱢᱮᱛᱟᱜᱼᱟ᱾ ᱚᱱᱟ ᱛᱮᱢᱟᱧ ᱢᱮᱛᱟᱢ ᱠᱟᱱ ᱭᱟ, ᱟᱢ ᱵᱟᱢ ᱵᱟᱰᱟᱭᱟ, ᱟᱯᱮ ᱟᱛᱳ ᱨᱮᱱ ᱩᱱᱠᱩ ᱜᱚᱜᱚ ᱦᱚᱲ ᱠᱚ ᱠᱩᱞᱤ ᱠᱚᱢ ᱭᱟ, ᱚᱱᱟ ᱫᱚ ᱛᱤᱱᱟᱹᱜ ᱢᱟᱱᱚᱛ ᱟᱱᱟᱜ ᱠᱟᱱᱟ ᱥᱮ ᱛᱤᱱᱟᱹᱜ ᱞᱟᱡᱟ ᱯᱟᱲᱟᱣᱟᱜ ᱠᱟᱱᱟ᱾ ᱟᱢ ᱡᱩᱫᱤᱢ ᱥᱟᱱᱛᱟᱞ ᱠᱟᱱᱟ ᱭᱟ, ᱵᱩᱡᱷᱟᱹᱣ, ᱛᱚ ᱟᱢ ᱠᱩᱞᱤ ᱡᱚᱝᱟᱜ ᱢᱮ, ᱟᱯᱮ ᱟᱛᱳ ᱨᱮᱱ ᱚᱠᱚᱭ ᱠᱚ ᱟᱭᱳ ᱦᱚᱲ ᱠᱚ ᱢᱮᱱᱟᱜ ᱠᱚᱣᱟ, ᱜᱚᱜᱚ ᱦᱚᱲ ᱠᱚ ᱢᱮᱱᱟᱜ ᱠᱚᱣᱟ, ᱩᱱᱠᱩ ᱴᱷᱮᱡ ᱠᱩᱞᱤ ᱵᱩᱡᱷᱟᱹᱣ ᱡᱚᱝᱟᱜ ᱢᱮ, ᱚᱱᱟ ᱢᱟᱱᱚᱛ ᱟᱱᱟᱜ ᱠᱟᱱᱟ ᱥᱮ ᱞᱟᱡᱟ ᱯᱟᱲᱟᱣ ᱟᱱᱟᱜ ᱠᱟᱱᱟ, ᱟᱫᱚᱢ ᱵᱩᱡᱷᱟᱹᱣᱟ᱾